ᱥᱟᱱᱟᱢ ᱠᱚᱜᱮ ᱡᱚᱦᱟᱨ᱾ ᱛᱮᱦᱮᱧ ᱢᱤᱫᱴᱟᱝ ᱵᱷᱤᱰᱤᱭᱳ ᱡᱚᱛᱚ ᱠᱚ ᱥᱟᱹᱜᱩᱱ ᱫᱟᱨᱟᱢ ᱯᱮ ᱛᱟᱵᱚᱱᱟ᱾ ᱤᱧ ᱜᱮ ᱢᱟᱱᱚᱥ ᱠᱩᱢᱟᱨ ᱦᱟᱸᱥᱫᱟ᱾ ᱵᱚᱭᱦᱟ ᱠᱚ, ᱛᱮᱦᱮᱧ ᱫᱚ ᱢᱤᱫᱴᱟᱝ ᱡᱤᱢᱮᱞ ᱮᱠᱟᱣᱩᱱᱴ ᱵᱚ ᱠᱷᱩᱞᱟᱹᱣᱟ᱾ ᱱᱟᱣᱟ ᱢᱳᱵᱟᱭᱤᱞ ᱢᱤᱫᱴᱟᱝ ᱦᱮᱡ ᱟᱠᱟᱱᱟ, ᱚᱱᱟ ᱢᱳᱵᱟᱭᱤᱞ ᱨᱮ ᱱᱟᱦᱟᱜ ᱱᱟᱣᱟ ᱡᱤᱢᱮᱞ ᱮᱠᱟᱣᱩᱱᱴ ᱵᱚ ᱠᱷᱩᱞᱟᱹᱣᱟ᱾ ᱛᱚ ᱚᱠᱚᱭ ᱠᱚ ᱱᱟᱦᱟᱜ ᱟᱯᱮ ᱵᱟᱲᱟᱭ ᱛᱟᱵᱚᱱᱟ, ᱛᱚ ᱱᱟᱦᱟᱜ ᱤᱧ ᱱᱚᱣᱟ ᱵᱷᱤᱰᱤᱭᱳ ᱨᱤᱧ ᱩᱫᱩᱜ ᱟᱵᱮᱱ ᱛᱟᱵᱚᱱᱟ᱾ ᱳᱠᱮ, ᱛᱚ ᱫᱮᱞᱟ ᱛᱚᱵᱮ ᱢᱳᱵᱟᱭᱤᱞ ᱥᱠᱨᱤᱱ ᱥᱮᱫ ᱜᱮᱵᱚ ᱪᱟᱞᱟᱣ ᱞᱮᱱ ᱜᱮ᱾ ᱡᱤᱢᱮᱞ ᱮᱠᱟᱣᱩᱱᱴ ᱤᱧ ᱠᱷᱩᱞᱟᱹᱣᱟ᱾ ᱱᱚᱜᱼᱚ ᱱᱚᱰᱮ ᱚᱞ ᱟᱠᱟᱱᱟ ᱡᱤᱢᱮᱞ᱾ ᱛᱚ ᱱᱚᱣᱟ ᱡᱤᱢᱮᱞ ᱨᱮ ᱱᱟᱦᱟᱜ ᱵᱚ ᱠᱞᱤᱠᱮᱜᱼᱟ ᱱᱤᱛᱚᱜ ᱫᱚ᱾ ᱳᱠᱮ, ᱱᱚᱣᱟ ᱡᱤᱢᱮᱞ ᱨᱮᱵᱚ ᱠᱞᱤᱠᱮᱜᱼᱟ᱾ ᱱᱚᱣᱟ ᱡᱤᱢᱮᱞ ᱨᱮ ᱠᱞᱤᱠ ᱠᱟᱛᱮᱫ ᱱᱚᱜᱼᱚ ᱱᱚᱝᱠᱟ ᱱᱟᱦᱟᱜ ᱤᱱᱴᱟᱨᱯᱷᱮᱥ ᱦᱤᱡᱩᱜ ᱠᱟᱱᱟ, ᱱᱤᱭᱩ ᱤᱱ ᱡᱤᱢᱮᱞ᱾ ᱛᱚ ᱱᱟᱣᱟ ᱢᱳᱵᱟᱭᱤᱞ ᱨᱮᱜᱮ ᱱᱟᱦᱟᱜ ᱱᱚᱜᱼᱚ ᱱᱚᱝᱠᱟ ᱦᱤᱡᱩᱜ ᱠᱟᱱᱟ᱾ ᱛᱚ ᱱᱚᱰᱮ ᱠᱞᱤᱠ ᱟᱵᱚ, ᱛᱚ ᱜᱚᱴ ᱤᱴ ᱨᱮᱵᱚ ᱠᱞᱤᱠᱟ᱾ ᱳᱠᱮ, ᱛᱚ ᱜᱚᱴ ᱤᱴ ᱨᱮᱵᱚ ᱠᱞᱤᱠᱮᱜᱼᱟ᱾ ᱜᱚᱴ ᱤᱴ ᱨᱮ ᱠᱞᱤᱠ ᱠᱟᱛᱮᱫ ᱮᱰ ᱮᱱ ᱤᱢᱮᱞ ᱮᱰᱨᱮᱥ ᱚᱠᱟ ᱚᱞ ᱟᱠᱟᱱ ᱛᱟᱵᱚᱱᱟ, ᱳᱠᱮ, ᱛᱟᱨᱯᱚᱨᱮ ᱱᱚᱰᱮ ᱵᱚ ᱠᱞᱤᱠᱟ ᱜᱩᱜᱩᱞ ᱨᱮ᱾ ᱜᱩᱜᱩᱞ ᱨᱮ ᱠᱞᱤᱠ ᱠᱟᱛᱮ, ᱠᱞᱤᱠ ᱠᱮᱜᱼᱟ ᱵᱚ, ᱪᱮᱠᱤᱝ ᱤᱱᱯᱷᱳ ᱦᱮᱡ ᱮᱱᱟ᱾ ᱱᱚᱜᱼᱚ ᱱᱚᱰᱮ ᱚᱞ ᱟᱠᱟᱱᱟ ᱠᱨᱤᱭᱮᱴ ᱮᱠᱟᱣᱩᱱᱴ᱾ ᱠᱨᱤᱭᱮᱴ ᱮᱠᱟᱣᱩᱱᱴ, ᱱᱚᱣᱟ ᱠᱨᱤᱭᱮᱴ ᱮᱠᱟᱣᱩᱱᱴ ᱡᱟᱭᱜᱟ ᱨᱮᱵᱚ ᱠᱞᱤᱠ ᱠᱮᱫ ᱛᱮ, ᱯᱷᱚᱨ ᱢᱟᱭ ᱯᱟᱨᱥᱚᱱᱟᱞ ᱤᱭᱩᱡᱽ ᱨᱮᱵᱚ ᱠᱞᱤᱠ ᱠᱮᱜᱼᱟ᱾ ᱱᱚᱰᱮ ᱚᱞ ᱟᱠᱟᱱᱟ ᱯᱷᱟᱥᱴ ᱱᱮᱢ, ᱞᱟᱛᱟᱨ ᱚᱞ ᱟᱠᱟᱱᱟ ᱞᱟᱥᱴ ᱱᱮᱢ᱾ ᱛᱚ ᱟᱵᱚ ᱯᱷᱟᱥᱴ ᱱᱮᱢ ᱡᱟᱭᱜᱟ ᱨᱮᱫᱚ ᱯᱷᱟᱥᱴ ᱱᱮᱢ ᱵᱚ ᱚᱞᱟ, ᱞᱟᱥᱴ ᱱᱮᱢ ᱡᱟᱭᱜᱟ ᱨᱮᱫᱚ ᱞᱟᱥᱴ ᱱᱮᱢ ᱵᱚ ᱚᱞᱟ᱾ ᱛᱚ ᱤᱧ ᱱᱟᱦᱟᱜ ᱤᱧ ᱚᱞᱮᱫᱼᱟ, ᱢᱤᱫᱴᱟᱝ ᱤᱢᱮᱞ ᱟᱭᱰᱤᱧ ᱠᱚᱨᱟᱣᱮᱫᱼᱟ, ᱛᱚ ᱥᱩᱱᱤᱭᱟ ᱦᱟᱸᱥᱫᱟ᱾ ᱳᱠᱮ, ᱛᱚ ᱤᱱᱟᱹ ᱯᱚᱨᱮ ᱱᱮᱠᱥᱴ ᱨᱮ ᱱᱟᱦᱟᱜ ᱵᱚ ᱠᱞᱤᱠᱟ᱾ ᱱᱮᱠᱥᱴ ᱨᱮᱵᱚ ᱠᱞᱤᱠ ᱠᱮᱜᱼᱟ᱾ ᱱᱮᱠᱥᱴ ᱨᱮ ᱠᱞᱤᱠ ᱠᱮᱫ ᱯᱚᱨᱮ ᱱᱚᱰᱮ ᱪᱮᱛᱟᱱ ᱨᱮ ᱚᱞ ᱟᱠᱟᱱᱟ ᱢᱚᱱᱛᱷ, ᱰᱮ, ᱤᱭᱟᱨ, ᱚᱱᱟ ᱵᱚ ᱯᱷᱤᱞᱟᱯᱮᱜᱼᱟ᱾ ᱛᱚ ᱤᱧ ᱯᱷᱤᱞᱟᱯᱮᱫ ᱛᱟᱵᱚᱱᱟ, ᱟᱯᱮᱭᱟᱜ ᱰᱮᱴ, ᱢᱟᱱᱮ ᱵᱟᱨᱛᱷ ᱚᱯᱷ ᱤᱭᱟᱹ, ᱢᱟᱱᱮ ᱯᱷᱤᱞᱟᱯ ᱛᱟᱵᱚᱱ ᱯᱮ᱾ ᱱᱚᱰᱮ ᱯᱷᱤᱢᱮᱞ ᱤᱧ ᱠᱞᱤᱠ ᱠᱮᱜᱼᱟ᱾ ᱯᱷᱤᱢᱮᱞ ᱨᱮ ᱠᱞᱤᱠ ᱠᱟᱛᱮᱫ ᱱᱚᱰᱮ ᱱᱮᱠᱥᱴ ᱨᱮᱵᱚ ᱠᱞᱤᱠ ᱠᱮᱜᱼᱟ᱾ ᱱᱮᱠᱥᱴ ᱨᱮᱵᱚ ᱠᱞᱤᱠ ᱠᱮᱫ ᱯᱮ, ᱱᱚᱰᱮ ᱵᱟᱨᱭᱟ ᱜᱟᱱ ᱤᱢᱮᱞ ᱟᱭᱰᱤ ᱮᱢᱚᱜ ᱠᱟᱱᱟ ᱱᱟᱦᱟᱜ, ᱚᱠᱟ ᱱᱟᱦᱟᱜ ᱥᱟᱡᱮᱥᱚᱱᱮᱜᱼᱟ, ᱚᱱᱟ ᱵᱷᱤᱛᱤᱨ ᱨᱮ ᱚᱠᱟ ᱯᱮ ᱪᱚᱭᱮᱥᱮᱫ ᱛᱟᱵᱚᱱᱟ ᱚᱱᱟ ᱯᱮ ᱠᱞᱤᱠ ᱛᱟᱵᱚᱱᱟ, ᱟᱨ ᱵᱟᱝᱠᱷᱟᱱ ᱠᱨᱤᱭᱮᱴ your on Gmail address, ᱱᱚᱣᱟ ᱞᱟᱛᱟᱨ ᱚᱠᱟ ᱚᱞ ᱟᱠᱟᱱᱟ ᱚᱱᱟ ᱦᱚᱸᱯᱮ ᱠᱞᱤᱠ ᱫᱟᱲᱮᱭᱟᱜ ᱛᱟᱵᱚᱱᱟ᱾ ᱛᱚ ᱚᱱᱟ ᱫᱚ ᱱᱟᱦᱟᱜ ᱱᱤᱛᱚᱜ ᱤᱧ ᱠᱞᱤᱠᱤᱧ᱾ ᱛᱚ ᱠᱨᱤᱭᱮᱴ your on Gmail address ᱨᱤᱧ ᱠᱞᱤᱠᱮᱜᱼᱟ᱾ ᱟᱨ ᱠᱞᱤᱠ ᱠᱮᱫ ᱵᱟᱫ ᱱᱚᱰᱮᱧ ᱚᱞᱮᱜᱼᱟ ᱱᱟᱦᱟᱜ, ᱚᱱᱟ ᱚᱠᱟ ᱧᱩᱛᱩᱢ ᱛᱮᱜᱮᱧ ᱠᱷᱩᱞᱟᱹᱣ ᱟᱠᱟᱫ, ᱚᱱᱟ ᱧᱩᱛᱩᱢ ᱛᱮᱜᱮ ᱱᱟᱦᱟᱜ ᱤᱧ ᱚᱞᱮᱜᱼᱟ᱾ ᱛᱚ ᱚᱞ ᱠᱮᱜᱼᱟ ᱵᱚ ᱥᱩᱱᱤᱭᱟ ᱦᱟᱸᱥᱫᱟ, ᱤᱱᱟᱹ ᱯᱚᱨᱮ ᱱᱮᱠᱥᱴ ᱨᱮᱵᱚ ᱠᱞᱤᱠ ᱠᱮᱜᱼᱟ᱾ ᱱᱮᱠᱥᱴ ᱨᱮᱵᱚ ᱠᱞᱤᱠ ᱠᱮᱜᱼᱟ᱾ ᱱᱮᱠᱥᱴ ᱨᱮ ᱠᱞᱤᱠ ᱠᱟᱛᱮ ᱵᱚᱱ ᱧᱮᱞ ᱫᱟᱲᱮᱭᱟᱜ ᱠᱟᱱ ᱜᱮᱭᱟ, ᱨᱮᱰ ᱛᱮ ᱦᱤᱡᱩᱜ ᱠᱟᱱᱟ ᱱᱚᱜᱼᱚ ᱱᱚᱰᱮ᱾ ᱛᱟᱨ ᱢᱟᱱᱮ ᱱᱚᱣᱟ ᱫᱚ ᱚᱞᱨᱮᱰᱤ ᱚᱠᱚᱭ ᱪᱚ ᱱᱚᱣᱟ ᱧᱩᱛᱩᱢ ᱨᱮᱫᱚ ᱠᱚ ᱮᱢ ᱦᱩᱭ ᱟᱠᱟᱫᱼᱟ, ᱚᱠᱚᱭ ᱠᱚ ᱛᱮᱭᱟᱨ ᱦᱩᱭ ᱟᱠᱟᱫᱼᱟ᱾ ᱛᱚ ᱚᱱᱟ ᱱᱤᱛᱚᱜ ᱪᱮᱫ ᱵᱚ ᱪᱤᱠᱟᱹᱭᱟ? ᱛᱚ ᱚᱱᱟ ᱠᱟᱹᱴᱤᱡ ᱡᱟᱥᱴ ᱞᱟᱥᱴ ᱨᱮᱵᱚ ᱞᱟᱜᱟᱣ ᱠᱟᱜᱼᱟ, 1992 ᱵᱚ ᱞᱟᱜᱟᱣ ᱠᱟᱜᱼᱟ᱾ 1992 ᱵᱚ ᱞᱟᱜᱟᱣ ᱠᱟᱜᱼᱟ᱾ ᱛᱚ ᱱᱮᱠᱥᱴ ᱨᱮᱵᱚ ᱠᱞᱤᱠᱟ᱾ ᱳᱠᱮ, ᱛᱚ ᱱᱤᱛᱚᱜ ᱯᱟᱥᱣᱟᱨᱰ ᱵᱚ ᱞᱟᱜᱟᱣᱟ᱾ ᱟᱯᱮ ᱚᱠᱟ ᱯᱟᱥᱣᱟᱨᱰ ᱯᱮ ᱞᱟᱜᱟᱣ ᱛᱟᱵᱚᱱᱟ, ᱞᱟᱜᱟᱣ ᱛᱟᱵᱚᱱ ᱯᱮ, ᱤᱧᱟᱹᱜ ᱯᱟᱥᱣᱟᱨᱰ ᱤᱧ ᱞᱟᱜᱟᱣᱟ᱾ ᱳᱠᱮ, ᱛᱚ ᱱᱮᱠᱥᱴ ᱵᱚ ᱠᱞᱤᱠ ᱠᱮᱜᱼᱟ᱾ ᱱᱮᱠᱥᱴ ᱨᱮ ᱠᱞᱤᱠ ᱠᱟᱛᱮ ᱞᱟᱛᱟᱨ ᱛᱮᱵᱚ ᱦᱮᱡ ᱮᱱᱟ, ᱱᱚᱰᱮ "ᱭᱮᱥ I am" ᱚᱞ ᱟᱠᱟᱱᱟ᱾ ᱳᱠᱮ, ᱱᱚᱰᱮ ᱵᱚ ᱠᱞᱤᱠ ᱠᱮᱜᱼᱟ᱾ ᱱᱚᱰᱮ ᱠᱞᱤᱠ ᱠᱟᱛᱮ ᱱᱚᱰᱮ ᱵᱚ ᱧᱮᱞ ᱫᱟᱲᱮᱭᱟᱜ ᱠᱟᱱᱟ, ᱱᱮᱠᱥᱴ ᱨᱮᱵᱚ ᱠᱞᱤᱠ ᱠᱮᱜᱼᱟ᱾ ᱱᱮᱠᱥᱴ ᱨᱮ ᱠᱞᱤᱠ ᱠᱟᱛᱮ ᱞᱟᱛᱟᱨ ᱛᱮᱵᱚ ᱦᱤᱡᱩᱜᱼᱟ, ᱱᱚᱜᱼᱚ ᱱᱚᱝᱠᱟ "I agree" ᱨᱮᱵᱚ ᱠᱞᱤᱠᱟ᱾ ᱱᱚᱰᱮ ᱚᱞ ᱟᱠᱟᱱᱟ "I agree", "I agree" ᱨᱮᱵᱚ ᱠᱞᱤᱠ ᱠᱮᱜᱼᱟ᱾ ᱠᱞᱤᱠ ᱠᱮᱫᱟ, ᱜᱩᱜᱩᱞ ᱥᱟᱨᱵᱷᱤᱥ ᱱᱚᱜᱼᱚ ᱱᱚᱝᱠᱟ ᱩᱰᱩᱠ ᱮᱱᱟ᱾ ᱛᱚ ᱱᱚᱰᱮ ᱮᱠᱥᱮᱯᱴ ᱨᱮᱵᱚ ᱠᱞᱤᱠᱟ᱾ ᱮᱠᱥᱮᱯᱴ ᱨᱮ ᱠᱞᱤᱠ ᱠᱟᱛᱮ ᱱᱚᱜᱼᱚ ᱱᱚᱝᱠᱟ ᱦᱮᱡ ᱮᱱᱟ᱾ ᱛᱚ "ᱴᱮᱠ ᱢᱤ ᱴᱩ ᱡᱤᱢᱮᱞ" ᱨᱮᱵᱚ ᱠᱞᱤᱠ ᱠᱮᱜᱼᱟ᱾ ᱠᱞᱤᱠ ᱠᱟᱛᱮ ᱱᱚᱣᱟ ᱵᱚ ᱮᱞᱟᱣ ᱠᱟᱜᱼᱟ᱾ ᱛᱚ ᱱᱟᱣᱟ ᱢᱳᱵᱟᱭᱤᱞ ᱠᱟᱱᱟ ᱱᱚᱣᱟ ᱢᱟ, ᱱᱟᱣᱟ ᱢᱳᱵᱟᱭᱤᱞ ᱞᱟᱹᱜᱤᱫ ᱛᱮ ᱱᱚᱜᱼᱚ ᱱᱚᱝᱠᱟ ᱤᱱᱴᱟᱨᱯᱷᱮᱥ ᱮ ᱫᱮᱠᱷᱟᱭᱟ᱾ ᱟᱨ ᱢᱟᱨᱮ ᱢᱳᱵᱟᱭᱤᱞ ᱵᱟ ᱟᱨ ᱢᱤᱫᱴᱟᱝ ᱥᱮᱠᱮᱱᱰ ᱤᱢᱮᱞ ᱟᱭᱰᱤ ᱠᱷᱩᱞᱟᱹᱣ ᱞᱟᱹᱜᱤᱫ ᱛᱮ ᱚᱱᱠᱟ ᱫᱚ ᱵᱟᱭ ᱫᱮᱠᱷᱟᱣᱟ᱾ ᱛᱚ ᱱᱚᱜᱼᱚ ᱱᱚᱰᱮ ᱵᱚ ᱠᱞᱤᱠ ᱠᱮᱜᱼᱟ, ᱞᱳᱜᱳ ᱨᱮ ᱠᱞᱤᱠ ᱠᱟᱛᱮ "ᱢᱮᱱᱮᱡᱽ your Google account". ᱛᱚ ᱱᱚᱜᱼᱚ ᱱᱚᱝᱠᱟ ᱤᱱᱴᱟᱨᱯᱷᱮᱥ ᱦᱤᱡᱩᱜ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱟᱨ ᱢᱤᱫᱴᱟᱝ ᱡᱤᱱᱤᱥ ᱪᱮᱫ ᱛᱟᱦᱮᱸᱭᱮᱱ ᱛᱟᱵᱚᱱᱟ, ᱯᱷᱳᱱ ᱱᱚᱢᱵᱚᱨ ᱵᱚ ᱮᱰ ᱟᱠᱟᱱᱟ᱾ ᱱᱚᱰᱮ ᱯᱟᱨᱥᱚᱱᱟᱞ ᱤᱱᱯᱷᱳ ᱨᱮᱵᱚ ᱠᱞᱤᱠᱟ᱾ ᱳᱠᱮ, ᱛᱚ ᱯᱟᱨᱥᱚᱱᱟᱞ ᱤᱱᱯᱷᱳ ᱨᱮ ᱠᱞᱤᱠ ᱠᱟᱛᱮ ᱞᱟᱛᱟᱨ ᱛᱮᱵᱚ ᱦᱤᱡᱩᱜᱼᱟ᱾ ᱱᱚᱰᱮ ᱚᱞ ᱟᱠᱟᱱᱟ, ᱱᱚᱝᱠᱟ ᱚᱞ ᱟᱠᱟᱱᱟ phone number, "Add a recovery phone to help keep your account secure". ᱱᱚᱜᱼᱚ ᱱᱟ ᱡᱟᱭᱜᱟ ᱨᱮᱵᱚ ᱠᱞᱤᱠ ᱛᱮ ᱟᱵᱚ ᱯᱷᱳᱱ ᱱᱚᱢᱵᱚᱨ ᱵᱚ ᱮᱢᱟ᱾ ᱳᱠᱮ, ᱛᱚ ᱱᱚᱰᱮ ᱵᱚ ᱠᱞᱤᱠ ᱠᱮᱜᱼᱟ᱾ ᱱᱚᱰᱮ ᱵᱚ ᱠᱞᱤᱠ ᱠᱮᱫ ᱵᱟᱫ, ᱠᱞᱤᱠ ᱠᱮᱜᱼᱟ ᱵᱚ, ᱠᱞᱤᱠ ᱠᱮᱫ ᱠᱟᱛᱮ ᱱᱚᱰᱮ ᱚᱞ ᱟᱠᱟᱱᱟ "ᱮᱰ ᱱᱟᱣ ᱯᱷᱳᱱ ᱱᱚᱢᱵᱚᱨ", ᱱᱚᱰᱮ ᱚᱞ ᱟᱠᱟᱱᱟ "ᱮᱰ ᱱᱟᱣ", ᱮᱰ ᱱᱟᱣ ᱨᱮᱵᱚ ᱠᱞᱤᱠ ᱠᱮᱜᱼᱟ᱾ ᱮᱰ ᱱᱟᱣ ᱨᱮ ᱠᱞᱤᱠ ᱠᱟᱛᱮ ᱱᱚᱜᱼᱚ ᱱᱚᱝᱠᱟ ᱦᱤᱡᱩᱜ ᱠᱟᱱᱟ ᱤᱱᱴᱟᱨᱯᱷᱮᱥ ᱴᱟ᱾ ᱛᱚ ᱱᱚᱰᱮ ᱱᱚᱣᱟ ᱚᱵᱚᱥᱛᱷᱟ ᱪᱮᱫ ᱵᱚ ᱪᱤᱠᱟᱹᱭᱟ, ᱱᱚᱣᱟ ᱠᱚᱱᱴᱤᱱᱤᱭᱩ ᱨᱮᱵᱚ ᱠᱞᱤᱠ ᱠᱮᱜᱼᱟ᱾ ᱠᱚᱱᱴᱤᱱᱤᱭᱩ ᱨᱮᱵᱚ ᱠᱞᱤᱠ ᱠᱮᱫ ᱯᱚᱨᱮ, ᱠᱚᱱᱴᱤᱱᱤᱭᱩ ᱨᱮᱵᱚ ᱠᱞᱤᱠ ᱠᱮᱜᱼᱟ, ᱛᱚ ᱱᱚᱰᱮ ᱟᱵᱚ ᱯᱷᱳᱱ ᱱᱚᱢᱵᱚᱨ ᱵᱚ ᱞᱟᱜᱟᱣᱟ᱾ ᱛᱚ ᱤᱧ ᱤᱧᱟᱹᱜ ᱯᱷᱳᱱ ᱱᱚᱢᱵᱚᱨ ᱤᱧ ᱞᱟᱜᱟᱣᱮᱫ ᱛᱟᱵᱚᱱᱟ, ᱟᱯᱮ ᱟᱯᱮ ᱯᱷᱳᱱ ᱱᱚᱢᱵᱚᱨ ᱞᱟᱜᱟᱣ ᱛᱟᱵᱚᱱ ᱯᱮ᱾ ᱟᱞᱚ ᱥᱮᱢᱛᱤ ᱠᱚᱨᱮ ᱵᱚᱱ ᱪᱷᱩᱣᱟ᱾ ᱛᱚ ᱜᱮᱴ ᱠᱳᱰ ᱨᱮᱵᱚ ᱠᱞᱤᱠ ᱠᱮᱜᱼᱟ᱾ ᱜᱮᱴ ᱠᱳᱰ ᱨᱮ ᱠᱞᱤᱠ ᱠᱟᱛᱮ ᱢᱤᱫᱴᱟᱝ ᱢᱳᱵᱟᱭᱤᱞ ᱛᱮ ᱚᱠᱟ ᱱᱚᱢᱵᱚᱨ ᱱᱟᱦᱟᱜ ᱮᱢ ᱠᱟᱱᱟ, ᱚᱱᱟ ᱱᱚᱢᱵᱚᱨ ᱛᱮ ᱢᱤᱫᱴᱟᱝ ᱢᱮᱥᱮᱡᱽ ᱦᱤᱡᱩᱜᱼᱟ, OTP ᱦᱤᱡᱩᱜᱼᱟ, ᱚᱱᱟ OTP ᱱᱚᱰᱮ ᱵᱚ ᱯᱮᱥᱴ ᱠᱮᱜᱼᱟ᱾ ᱯᱮᱥᱴ ᱠᱟᱛᱮ ᱱᱚᱰᱮ ᱵᱚ ᱪᱮᱫ ᱵᱚ ᱪᱤᱠᱟᱹᱭᱟ, ᱵᱷᱮᱨᱤᱯᱷᱟᱭ ᱨᱮᱵᱚ ᱠᱞᱤᱠᱟ᱾ ᱵᱷᱮᱨᱤᱯᱷᱟᱭ ᱨᱮᱵᱚ ᱠᱞᱤᱠ ᱠᱮᱜᱼᱟ᱾ ᱵᱷᱮᱨᱤᱯᱷᱟᱭ ᱨᱮ ᱠᱞᱤᱠ ᱠᱟᱛᱮ, ᱵᱷᱮᱨᱤᱯᱷᱟᱭ ᱨᱮ ᱠᱞᱤᱠ ᱠᱟᱛᱮ ᱵᱚ ᱨᱤᱯᱷᱨᱮᱥ ᱧᱚᱜᱟ᱾ ᱱᱤᱛᱚᱜ ᱪᱮᱫᱟᱜ ᱵᱟᱝ ᱦᱮᱡ ᱞᱮᱱᱟ? ᱛᱚ ᱡᱟᱥᱴ ᱱᱟᱥᱮᱱᱟᱜ ᱵᱚ ᱨᱤᱯᱷᱨᱮᱥ ᱧᱚᱜᱟ ᱵᱚ᱾ ᱨᱤᱯᱷᱨᱮᱥ ᱞᱮᱠᱷᱟᱱ ᱜᱮ ᱱᱚᱜᱼᱚ ᱱᱚᱝᱠᱟ ᱯᱷᱳᱱ ᱱᱚᱢᱵᱚᱨ ᱱᱚᱰᱮ ᱦᱮᱡ ᱮᱱᱟ, ᱧᱮᱞ ᱫᱟᱲᱮᱭᱟᱜ ᱠᱟᱱ ᱜᱮ ᱛᱟᱵᱚᱱᱟ᱾ ᱛᱚ ᱥᱤᱠᱩᱨᱤᱴᱤ ᱨᱤᱡᱮᱱ ᱞᱟᱹᱜᱤᱫ ᱱᱚᱣᱟ ᱠᱟᱹᱡ ᱵᱞᱚᱨ ᱦᱩᱭᱩᱜ ᱠᱟᱱᱟ ᱯᱷᱳᱱ ᱱᱚᱢᱵᱚᱨ ᱠᱚ, ᱤᱢᱮᱞ ᱮᱰᱨᱮᱥ ᱠᱚ᱾ ᱳᱠᱮ, ᱛᱚ ᱯᱷᱟᱭᱱᱟᱞᱤ ᱜᱟᱛᱮ ᱠᱚ ᱱᱤᱛᱚᱜ ᱵᱚᱱ ᱧᱮᱞ ᱫᱟᱲᱮᱭᱟᱜ ᱠᱟᱱᱟ ᱤᱢᱮᱞ ᱟᱭᱰᱤ ᱵᱚ ᱛᱮᱭᱟᱨ ᱦᱩᱭ ᱠᱮᱜᱼᱟ᱾ ᱛᱚ ᱱᱤᱛᱚᱜ ᱫᱚ ᱯᱞᱮ ᱥᱴᱳᱨ ᱨᱮ ᱪᱟᱞᱟᱣ ᱠᱟᱛᱮ ᱦᱚᱸ ᱱᱤᱛᱚᱜ ᱫᱚ ᱞᱚᱜᱤᱱᱚᱜ ᱠᱟᱱᱟ ᱱᱚᱜᱼᱚ ᱱᱚᱝᱠᱟ᱾ ᱛᱚ ᱤᱢᱮᱞ ᱦᱚᱸ ᱞᱚᱜᱤᱱᱚᱜᱼᱟ, ᱤᱭᱩᱴᱩᱵᱽ ᱦᱚᱸ ᱞᱚᱜᱤᱱᱚᱜᱼᱟ᱾ ᱳᱠᱮ, ᱛᱚ ᱢᱟ ᱮᱱᱠᱷᱟᱱ ᱵᱷᱤᱰᱤᱭᱳ ᱡᱩᱫᱤ ᱯᱮ ᱠᱩᱥᱤ ᱟᱠᱟᱫ ᱛᱟᱵᱚᱱᱟ ᱟᱨ ᱞᱟᱭᱤᱠ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱛᱮᱦᱮᱧ ᱞᱟᱹᱜᱤᱫ ᱫᱚ ᱤᱱᱟᱹᱜ ᱜᱮ, ᱡᱚᱦᱟᱨ᱾